ᱟᱢ ᱫᱚ ᱩᱥᱩᱞ ᱜᱮᱫᱚᱢ ᱦᱟᱸᱜ, ᱦᱳᱭ᱾ ᱥᱮ ᱜᱩᱞ ᱜᱮ ᱱᱟ ᱜᱩᱞᱤ ᱠᱮᱫ ᱫᱚᱢ ᱱᱟ᱾ ᱵᱤᱨᱭᱟᱱᱤ ᱭᱟ᱾ ᱟᱢ ᱫᱚ ᱴᱩᱠᱩᱡ ᱵᱟᱪᱷᱟᱢ ᱵᱟᱲᱟᱭᱟ ᱥᱮ? ᱡᱚᱢ ᱢᱮ᱾ ᱛᱮᱦᱮᱧ ᱠᱷᱚᱱᱟᱜ ᱫᱚ ᱪᱮᱫ ᱮᱢ ᱯᱟᱸᱡᱟᱭᱟ? ᱜᱟᱯᱟ ᱠᱷᱚᱱ ᱯᱟᱸᱡᱟᱭᱟ, ᱜᱟᱯᱟ ᱢᱮᱭᱟᱝ᱾ ᱪᱚ, ᱪᱚ, ᱞᱚᱜᱚᱱ ᱡᱚᱢ ᱛᱟᱞᱟᱝ ᱢᱮ᱾ ᱱᱟᱛᱮ ᱦᱤᱡᱩᱜ ᱢᱮ, ᱱᱟᱛᱮ ᱦᱤᱡᱩᱜ ᱢᱮ᱾ ᱱᱩᱭ ᱧᱮᱞᱮ ᱯᱮ, ᱰᱤᱡᱤᱴᱟᱞ ᱜᱤᱫᱽᱨᱟᱹ ᱧᱮᱞᱮ ᱯᱮ, ᱥᱮᱛᱟᱜ ᱠᱷᱚᱱ ᱠᱷᱟᱹᱞᱤ ᱯᱷᱳᱱ ᱟᱨ ᱯᱷᱳᱱ ᱜᱮ᱾ ᱪᱮᱫ ᱦᱚᱞᱟᱱᱟᱜ ᱛᱚ? ᱱᱮᱛᱟᱨ ᱥᱮ ᱴᱷᱤᱠᱟᱹ ᱵᱟᱭ ᱴᱷᱤᱠᱟᱹᱜ ᱠᱟᱱᱟ ᱠᱤ ᱫᱤᱱ ᱵᱮᱲᱟ ᱨᱮ ᱪᱮᱫ ᱪᱤᱠᱟᱹ ᱦᱩᱭᱩᱜᱼᱟ, ᱪᱮᱫ ᱵᱟᱭ ᱪᱤᱠᱟᱹ ᱦᱩᱭᱩᱜᱼᱟ᱾ ᱜᱟᱹᱰᱤ ᱨᱮᱭᱟᱜ ᱞᱟᱭᱥᱮᱱᱥ ᱢᱮᱱᱟᱜᱼᱟ, ᱡᱟᱦᱟᱸ ᱠᱟᱨᱰ ᱵᱟᱞᱟ, ᱨᱮᱡᱤᱥᱴᱨᱮᱥᱚᱱ ᱠᱟᱨᱰ ᱡᱟᱦᱟᱸ ᱢᱮᱱᱟᱜᱼᱟ ᱥᱮ, ᱚᱱᱟ ᱵᱟᱞᱮ ᱧᱟᱢ ᱮᱫᱟ᱾ ᱢᱚᱛᱞᱚᱵ ᱠᱤ ᱚᱠᱟᱨᱮ ᱫᱚᱦᱚ ᱟᱠᱟᱱᱟ ᱥᱮ ᱴᱷᱤᱠᱟᱹ ᱜᱮ ᱵᱟᱭ ᱴᱷᱤᱠᱟᱹᱜ ᱠᱟᱱᱟ᱾ ᱛᱚ ᱛᱮᱦᱮᱧ ᱫᱚ ᱚᱱᱟᱜᱮ ᱯᱟᱸᱡᱟ ᱦᱩᱭᱩᱜᱼᱟ, ᱵᱟᱠᱷᱟᱱ ᱫᱚ ᱱᱚᱣᱟ ᱜᱟᱹᱰᱤ ᱨᱮ ᱵᱷᱮᱞᱩ ᱵᱟᱭ ᱛᱟᱦᱮᱱᱟ᱾ ᱚᱱᱟᱨ ᱵᱩᱠ ᱢᱟ ᱢᱮᱱᱟᱜ ᱜᱮᱭᱟ, ᱞᱮᱠᱤᱱ ᱚᱱᱟ ᱟᱨᱥᱤ ᱛᱟᱦᱮᱸ ᱞᱮᱱᱠᱷᱟᱱ ᱫᱚ ᱟᱹᱰᱤ ᱱᱟᱯᱟᱭᱚᱜᱼᱟ᱾ ᱧᱟᱢ ᱮᱱᱟ, ᱪᱚᱞᱚ᱾ ᱤᱧ ᱟᱨᱥᱤ ᱫᱚᱦᱚ ᱞᱮᱫ ᱛᱟᱦᱮᱱᱟ, ᱞᱮᱠᱤᱱ ᱟᱹᱰᱤ ᱯᱟᱸᱡᱟ ᱠᱟᱛᱮ ᱞᱮ ᱧᱟᱢ ᱟᱠᱟᱫᱼᱟ᱾ ᱢᱚᱛᱞᱚᱵ ᱟᱹᱰᱤ ᱥᱮᱯᱴᱤ ᱡᱟᱭᱜᱟ ᱨᱮ ᱛᱟᱦᱮᱸ ᱠᱟᱱᱟ, ᱞᱮᱠᱤᱱ ᱧᱟᱢ ᱜᱮ ᱵᱟᱞᱮ ᱧᱟᱢᱮᱫ ᱛᱟᱦᱮᱱᱟ᱾ ᱪᱩᱲᱤ᱾ ᱫᱤᱜᱷᱟ ᱨᱮ ᱫᱚ, ᱢᱟᱱᱮ, ᱯᱩᱨᱤ ᱨᱮ ᱫᱚᱢᱮ ᱰᱷᱮᱨ ᱫᱚᱠᱟᱱ ᱛᱟᱦᱮᱸ ᱠᱟᱱᱟ᱾ ᱚ, ᱚᱠᱟ ᱵᱟᱨᱦᱮ ᱨᱮ? ᱱᱚᱰᱮᱱᱟᱜ ᱪᱩᱲᱤ ᱵᱷᱮᱜᱟᱨ ᱜᱮᱭᱟ, ᱱᱚᱰᱮᱱᱟᱜ ᱪᱩᱲᱤ, ᱱᱚᱣᱟ ᱫᱚ ᱦᱟᱸᱰᱮᱱᱟᱜ ᱠᱟᱱ ᱛᱟᱦᱮᱸᱫ᱾ ᱵᱟ, ᱢᱮᱥᱟ ᱟᱠᱟᱫ ᱠᱚ, ᱢᱮᱥᱟ ᱨᱮᱜᱮ ᱮᱴᱟᱜ ᱨᱚᱠᱚᱢ ᱴᱷᱤᱠᱟᱹᱜ ᱠᱟᱱᱟ, ᱚᱱᱟ, ᱱᱚᱣᱟ ᱫᱚ ᱯᱩᱨᱟᱹ ᱤᱭᱟᱹ ᱜᱮ, ᱮᱴᱟᱜ ᱜᱮ ᱴᱷᱤᱠᱟᱹᱜ ᱠᱟᱱᱟ᱾ ᱱᱚᱣᱟ ᱚᱨᱤᱡᱤᱱᱟᱞ ᱠᱟᱱᱟ, ᱪᱮᱫ ᱮᱢ ᱴᱷᱤᱠᱟᱹᱭᱮᱫᱟ? ᱟᱨ ᱪᱮᱫ ᱞᱟᱭᱤᱴ ᱟᱫ ᱵᱮᱱᱟ ᱠᱚ? ᱪᱮᱫᱟᱜ ᱵᱟᱝ? ᱞᱟᱭᱤᱴ ᱟᱛᱮᱫ ᱜᱮ ᱦᱟᱛᱟᱣ᱾ ᱚᱠᱟᱴᱟᱜ ᱡᱚᱥ ᱜᱮ ᱞᱟᱭᱤᱴ᱾ ᱱᱚᱣᱟᱴᱟᱜ ᱞᱟᱭᱤᱴ ᱫᱚ ᱵᱟᱭ ᱜᱟᱱᱚᱜᱼᱟ ᱭᱟ, ᱱᱚᱣᱟᱴᱟᱜ ᱫᱚ᱾ ᱱᱩᱭ ᱧᱮᱞᱮ ᱯᱮ᱾ ᱳᱭ! ᱠᱤ ᱠᱚᱨᱪᱷᱤᱥ? ᱪᱮᱫ ᱮᱢ ᱪᱤᱠᱟᱹᱭᱮᱫᱟ? ᱟᱨᱟᱜᱟᱜ ᱠᱤᱨᱤᱧᱟᱜ ᱠᱷᱟᱱ ᱜᱟᱱᱚᱜ ᱛᱟᱵᱮᱱᱟ ᱱᱚᱣᱟ ᱫᱚ᱾ 5 minutes later. ᱵᱷᱩᱛ ᱭᱟ ᱵᱷᱩᱛ᱾ ᱵᱷᱩᱛ ᱞᱮᱠᱟ ᱧᱮᱞᱚᱜ ᱠᱟᱱ ᱛᱟᱦᱮᱱᱟ ᱯᱟᱨᱪᱷᱟᱭ ᱨᱮ᱾ ᱛᱚ ᱱᱤᱛᱚᱜ ᱟᱹᱞᱤᱧ ᱟᱫᱷᱟ ᱦᱚᱨ ᱨᱮ ᱢᱮᱱᱟᱜ ᱞᱤᱧᱟ ᱟᱨ ᱟᱹᱞᱤᱧ ᱞᱤᱧ ᱪᱟᱞᱟᱜ ᱠᱟᱱᱟ ᱵᱟᱸᱥᱫᱟ, ᱥᱚᱨᱤ, ᱢᱩᱦᱞᱤ᱾ ᱟᱨ ᱱᱚᱝᱠᱟ ᱛᱮᱫᱚ ᱠᱟᱹᱡ ᱡᱷᱟᱹᱞ ᱧᱚᱜ ᱯᱟᱲᱟᱜᱼᱟ, ᱞᱮᱠᱤᱱ ᱦᱚᱨᱴᱟᱜ ᱥᱮ ᱮᱠ ᱱᱟᱢᱵᱟᱨᱟ᱾ ᱦᱟᱱᱠᱟ ᱛᱮᱫᱚ ᱥᱩᱨ ᱯᱟᱲᱟᱜᱼᱟ, ᱞᱮᱠᱤᱱ ᱦᱚᱨ ᱮᱠᱫᱚᱢ ᱜᱮ ᱫᱚᱢᱮ ᱜᱮ ᱠᱷᱟᱨᱟᱯᱟ, ᱟᱹᱰᱤ ᱡᱟᱹᱥᱛᱤ ᱜᱮ ᱠᱷᱟᱨᱟᱯᱟ᱾ ᱛᱚ ᱚᱱᱟ ᱠᱷᱟᱹᱛᱤᱨ ᱛᱮ ᱱᱚᱝᱠᱟ ᱛᱮᱞᱤᱧ ᱪᱟᱞᱟᱜ ᱠᱟᱱᱟ, ᱛᱟᱠᱤ ᱥᱟᱹᱦᱤ ᱨᱟᱥᱛᱟ ᱧᱟᱢᱚᱜ ᱢᱟ᱾ ᱞᱮᱠᱤᱱ ᱦᱚᱨ ᱪᱮᱫ ᱥᱟᱹᱦᱤᱭᱟ ᱪᱮᱫ ᱦᱚᱸ ᱵᱟᱝ ᱜᱮ, ᱴᱩᱠᱩᱡ ᱦᱟᱛᱟᱣ ᱞᱤᱧ ᱪᱟᱞᱟᱜ ᱠᱟᱱᱟ᱾ ᱢᱟᱱᱮ ᱜᱟᱯᱟ ᱢᱮᱞᱮ ᱵᱚᱸᱜᱟ ᱞᱟᱹᱜᱤᱫ ᱛᱚ, ᱚᱱᱟ ᱠᱷᱟᱹᱛᱤᱨ ᱜᱮ ᱴᱩᱠᱩᱡ ᱞᱤᱧ ᱦᱟᱛᱟᱣ ᱟᱹᱜᱩ ᱞᱟᱹᱜᱤᱫ᱾ ᱟᱨ ᱟᱯᱮ ᱠᱚᱦᱚᱸ ᱞᱟᱹᱭ ᱡᱚᱨᱩᱨᱤ ᱠᱟᱱ ᱜᱮᱭᱟ᱾ ᱪᱚᱞᱚ, ᱫᱩᱲᱩᱵ ᱢᱮ᱾ ᱠᱚᱛᱚ ᱠᱚᱨᱮ? ᱟᱪᱪᱷᱟ, ᱢᱟ, ᱢᱟ, ᱧᱮᱞ ᱢᱮ, ᱚᱠᱟᱴᱟᱜ ᱮᱢ ᱠᱩᱥᱤᱭᱟᱜ ᱠᱟᱱᱟ? ᱟᱢ ᱫᱚ ᱴᱩᱠᱩᱡ ᱵᱟᱪᱷᱟᱣ ᱮᱢ ᱵᱟᱲᱟᱭᱟ ᱥᱮ ᱵᱟᱝ? ᱥᱮ ᱯᱮᱱ ᱫᱟ ᱚᱸᱰᱮ? ᱱᱚᱣᱟᱴᱟᱜ ᱦᱚᱸ᱾ ᱧᱮᱞ ᱢᱮ, ᱤᱭᱟᱹ ᱵᱷᱩᱜᱟᱹᱜ ᱠᱚ ᱧᱮᱞ ᱢᱮ᱾ ᱵᱟᱭ ᱵᱷᱩᱜᱟᱹᱜᱼᱟ᱾ ᱵᱟᱭ ᱵᱷᱩᱜᱟᱹᱜᱼᱟ? ᱢᱟ ᱛᱚᱵᱮ, 140 ᱴᱟᱠᱟ᱾ ᱟᱨ ᱠᱚ ᱢᱮᱛᱟᱞᱤᱧ ᱛᱟᱦᱮᱱᱟ ᱠᱤ 100 ᱴᱟᱠᱟ ᱛᱮ ᱧᱟᱢᱚᱜᱼᱟ, ᱞᱮᱠᱤᱱ ᱵᱟᱝᱜᱮ, ᱨᱮᱵᱮᱱ ᱜᱮ ᱵᱟᱭ ᱨᱮᱵᱮᱱ᱾ 140 ᱮ ᱫᱟᱢ ᱞᱮᱫ ᱛᱟᱦᱮᱱᱟ, ᱚᱱᱟᱨᱮ 120 ᱛᱮ ᱥᱮ 25 ᱛᱮ ᱨᱮᱵᱮᱱ ᱮᱱᱟᱭ᱾ ᱟᱢ ᱜᱮᱭᱟ ᱚᱱᱟ ᱛᱮ ᱟᱹᱜᱩ ᱠᱟᱜ ᱢᱮ, ᱧᱮᱞ ᱤᱧ ᱫᱚ ᱵᱟᱠᱷᱟᱱ ᱵᱟᱹᱧ ᱦᱟᱛᱟᱣ ᱫᱟᱲᱮᱭᱟᱜ ᱠᱮᱭᱟ, ᱦᱮᱸ, ᱮᱠᱞᱟ ᱨᱮᱫᱚ᱾ দেখ, ভালো করে দেখ, কি যে করছিস তুই বাবা, ᱟᱹᱱᱤ ᱠᱚᱨᱮ ᱵᱮᱠᱟᱨ᱾ ᱚᱱᱟ ᱫᱚ ᱛᱟᱦᱮᱱ ᱜᱮᱭᱟ ᱚᱱᱠᱟ ᱫᱚ᱾ ᱟᱫᱚ ᱧᱮᱞ ᱢᱮ, ᱵᱟᱭ ᱵᱷᱩᱜᱟᱹᱜᱼᱟ ᱛᱚ᱾ ᱪᱮᱫ ᱡᱚᱢ ᱞᱟᱹᱜᱤᱫ ᱟᱢ? ᱦᱮᱸ, ᱵᱤᱨᱭᱟᱱᱤ᱾ ᱳ, ᱵᱤᱨᱭᱟᱱᱤ᱾ ᱫᱮᱥᱮ, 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 ᱴᱩᱠᱩᱡ ᱫᱮᱥᱮ᱾ 125 ᱴᱟᱠᱟ, 40 ᱮ ᱫᱟᱢᱟᱜ ᱛᱟᱦᱮᱱᱟ, ᱵᱟᱭ ᱠᱚᱢ ᱞᱮ ᱠᱚᱢ ᱜᱮ᱾ ᱞᱮ ᱫᱟᱜ ᱠᱮᱫ ᱫᱚ ᱚᱱᱟ ᱦᱚᱛᱮᱡ ᱛᱮ᱾ ᱦᱳᱭ, ᱵᱤᱨᱭᱟᱱᱤ ᱭᱟ᱾ ᱩᱱᱤ ᱵᱟᱹᱦᱩ ᱢᱟ ᱮᱴᱟᱜ ᱦᱚᱲᱮ ᱮᱢᱟᱭ ᱠᱟᱱᱟ, ᱟᱢ ᱫᱚ᱾ ᱵᱟᱭ ᱦᱮᱡ ᱫᱚ, ᱩᱱᱤ ᱫᱚ᱾ ᱫᱮᱞᱟ ᱤᱧ ᱮᱢᱟᱭ ᱢᱮ᱾ ᱮᱭ ᱦᱤᱨᱳ᱾ ᱦᱤᱡᱩᱜ ᱭᱟ, ᱦᱤᱡᱩᱜ ᱠᱚᱨᱱᱟᱞ᱾ ᱵᱤᱸᱰᱩᱡᱮᱜᱼᱟ, ᱦᱮᱸ? ᱪᱮᱫ ᱭᱟ? ᱦᱮᱸ? ᱟᱨᱚ ᱱᱚᱣᱟ ᱫᱚ ᱢᱚᱪᱟ ᱨᱮ ᱵᱟᱡᱟᱣ ᱫᱚ ᱢᱟᱱᱮᱢ ᱥᱟᱢᱵᱟᱣ ᱮᱫᱟ᱾ ᱠᱟᱹᱡ ᱛᱟᱞᱟᱝ ᱦᱮᱱᱟᱜᱼᱟ᱾ ᱩᱱᱤ ᱢᱤᱫᱴᱟᱝ ᱮᱢᱟᱭ ᱵᱚᱱ, ᱦᱮᱸ? ᱩᱱᱤ ᱢᱤᱫᱴᱟᱝ ᱮᱢᱟᱭ ᱵᱚᱱ᱾ ᱧᱩᱨ ᱞᱮᱠᱷᱟᱱ ᱟᱨᱚ ᱜᱟᱹᱰᱤ ᱵᱷᱟᱲᱟ ᱦᱩᱭᱩᱜᱼᱟ ᱦᱟᱸᱜ᱾ ᱠᱮᱴᱮᱡᱟ ᱥᱮ ᱵᱟᱭ ᱠᱮᱴᱮᱡᱟ? ᱯᱮᱭᱟᱢ ᱜᱳᱞ ᱟᱠᱟᱜᱼᱟ᱾ ᱢᱟ ᱵᱤᱥᱴᱩ ᱜᱳᱞᱟᱭ ᱢᱮᱭᱟ᱾ ᱤᱥ, ᱤᱥ, ᱤᱥ᱾ ᱳ, ᱜᱳᱞ ᱢᱮᱭᱟ᱾ ᱜᱳᱞ ᱢᱮᱭᱟ᱾ ᱳ, ᱳ, ᱳ᱾ ᱡᱟᱦᱟᱸ ᱵᱟᱵᱮᱨ ᱯᱮ ᱧᱮᱞ ᱠᱟᱱᱟ ᱫᱚ ᱞᱩᱜᱽᱲᱤ ᱛᱟᱥᱮ ᱞᱟᱹᱜᱤᱫ, ᱞᱮᱠᱤᱱ ᱟᱹᱰᱤ ᱪᱮᱛᱟᱱ ᱨᱮ, ᱞᱮᱠᱤᱱ ᱞᱚᱦᱚᱫ ᱞᱩᱜᱽᱲᱤ ᱛᱟᱥᱮ ᱞᱮᱠᱷᱟᱱ ᱫᱚ ᱞᱟᱛᱟᱨ ᱤᱫᱤᱜᱼᱟ ᱵᱟᱹᱭ ᱵᱟᱹᱭ ᱛᱮ ᱦᱟᱸᱜ᱾ ᱪᱮᱫ ᱡᱚᱢ ᱠᱟᱱᱟ ᱵᱮᱭᱟ? ᱵᱤᱨᱭᱟᱱᱤ᱾ ᱟᱢ ᱫᱚ ᱩᱥᱩᱞ ᱜᱮᱫᱚᱢ ᱦᱟᱸᱜ, ᱦᱳᱭ᱾ ᱤᱭᱟᱹ, ᱢᱟ ᱞᱟᱜᱮ ᱵᱚᱱ ᱛᱟᱦᱞᱮ᱾ ᱛᱟᱦᱞᱮᱢ ᱡᱚᱢᱟ ᱟᱢ? ᱡᱚᱢ ᱵᱟᱝ ᱠᱷᱟᱱ᱾ ᱚ᱾ ᱤᱥ᱾ ᱫᱚᱢᱮ ᱜᱤᱫᱽᱨᱟᱹ ᱠᱚ ᱦᱟᱞᱟᱝ ᱟᱹᱜᱩᱭᱮᱫ᱾ ᱤᱧᱟᱹᱜ ᱫᱚ ᱵᱟᱭ ᱥᱮᱴᱮᱨ ᱠᱷᱟᱱ ᱫᱚ ᱚᱱᱟ ᱤᱭᱟᱹ ᱪᱤᱭᱟᱹᱨ ᱨᱮ᱾ ᱦᱳᱭ, ᱪᱤᱭᱟᱹᱨ ᱨᱮ᱾ ᱪᱤᱭᱟᱹᱨ ᱨᱮ ᱫᱮᱡ ᱠᱟᱛᱮ ᱛᱟᱥᱮᱭᱟ᱾ ᱛᱟᱥᱮ᱾ ᱟᱢ ᱥᱮᱴᱮᱨᱟᱢ ᱥᱮ ᱵᱟᱝ ᱜᱮ ᱢᱟᱥᱮ? ᱤᱧ ᱦᱚᱸ ᱵᱟᱝ, ᱤᱧ ᱢᱟ ᱪᱤᱭᱟᱹᱨ ᱨᱮᱧ ᱫᱮᱡᱚᱜᱼᱟ᱾ ᱱᱟ, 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 ᱱᱟ᱾ ᱦᱮᱸ᱾ ᱥᱤᱵᱤᱞ ᱠᱟᱱᱟ? ᱦᱮᱸ? ᱛᱟᱯᱚᱨᱮ? ᱡᱚᱢ ᱢᱮ᱾ ᱡᱚᱢ ᱵᱷᱟᱜᱟᱣ ᱮᱱᱟ᱾ ᱥᱤᱵᱤᱞᱟ ᱥᱮ ᱵᱟᱝ? ᱦᱮᱸ, ᱴᱷᱤᱠ ᱜᱮᱭᱟ, ᱩᱱᱟᱹᱜ ᱰᱷᱮᱨᱮᱢ ᱡᱚᱢᱮᱫ ᱛᱟᱦᱮᱱᱟ, ᱮᱱᱟᱝ ᱪᱮᱫ ᱞᱟᱹᱭ ᱢᱮ ᱛᱟᱦᱮᱱᱟ? ᱮᱲᱮ ᱠᱟᱛᱷᱟ ᱵᱚᱞᱪᱷᱤᱥ᱾ ᱦᱮᱸ? ᱵᱟᱢ ᱧᱮᱞ ᱟᱠᱟᱫ ᱵᱷᱩᱨᱞᱩ ᱫᱚ? ᱤᱧ ᱱᱚᱣᱟ ᱛᱮᱜᱮ ᱧᱮᱞ ᱥᱟᱱᱟᱧ ᱠᱟᱱᱟ᱾ ᱱᱚᱣᱟ? ᱚ, ᱱᱚᱣᱟ ᱫᱚᱠᱚ ᱪᱤᱠᱟᱹᱭᱟ? ᱚᱸᱰᱮ ᱦᱟᱸᱜ ᱵᱚ ᱛᱚᱨᱚᱡᱟ᱾ ᱚ, ᱱᱚᱣᱟ ᱫᱚ ᱵᱷᱩᱨᱞᱩ ᱠᱟᱱ ᱛᱟᱦᱮᱱᱟ, ᱟᱨ ᱱᱚᱣᱟ ᱛᱮᱫᱚ ᱢᱚᱛᱞᱚᱵ ᱡᱚᱠᱷᱚᱱ ᱠᱚ ᱵᱚᱸᱜᱟᱜᱼᱟ ᱥᱮ, ᱚᱱᱟ ᱞᱟᱦᱟ ᱞᱩᱜᱽᱲᱤ ᱠᱚ ᱡᱟᱦᱟᱸ ᱠᱚ ᱥᱟᱯᱷᱟᱭᱟᱠᱚ, ᱛᱚ ᱚᱱᱟ ᱠᱚᱛᱮ ᱠᱚ ᱥᱟᱯᱷᱟ ᱞᱮᱱᱠᱷᱟᱱ ᱞᱟᱹᱭᱟᱠᱚ ᱠᱤ ᱵᱷᱟᱹᱜᱤ ᱪᱮᱦᱨᱟ ᱥᱩᱫᱷᱚᱜᱼᱟ᱾ ᱟᱨ ᱪᱮᱫ ᱠᱚ ᱞᱟᱹᱭᱟ? ᱟᱨ ᱪᱮᱫ ᱚᱲᱟᱜ ᱠᱚ ᱥᱟᱯᱷᱟᱭᱟ ᱚᱱᱟᱛᱮ? ᱚᱲᱟᱜ ᱠᱚᱫᱚ ᱵᱟᱝ, ᱞᱩᱜᱽᱲᱤ ᱠᱚ ᱛᱤᱠᱤᱭᱟ, ᱵᱟᱲᱟᱭ ᱜᱮ ᱵᱟᱠᱚ ᱦᱚᱲ ᱫᱚ ᱪᱮᱫ ᱮᱢ ᱞᱟᱹᱭᱟ? ᱠᱷᱟᱹᱞᱤ ᱞᱩᱜᱽᱲᱤ ᱠᱚ ᱛᱤᱠᱤᱭᱟ᱾ ᱵᱟᱝᱟ, ᱟᱹᱰᱤ ᱦᱚᱲ ᱡᱩᱫᱤ ᱵᱟᱠᱚ ᱵᱟᱲᱟᱭ ᱠᱷᱟᱱᱤᱧ ᱞᱟᱹᱭ ᱟᱠᱚ ᱠᱟᱱᱟ ᱚᱱᱟᱜᱮ᱾ ᱪᱤᱠᱟᱹᱛᱮ ᱯᱟᱞᱮ ᱤᱧ ᱞᱮᱠᱟᱱ ᱠᱚ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚ ᱵᱟᱠᱚ ᱵᱟᱲᱟᱭᱟ, ᱛᱚ ᱩᱱᱠᱩ ᱠᱷᱟᱹᱛᱤᱨ ᱜᱮ ᱱᱚᱣᱟ ᱠᱚᱫᱚ᱾ ᱟᱨ ᱱᱩᱭ ᱫᱚ ᱫᱟᱠᱟ ᱦᱚᱸ ᱵᱟᱭ ᱨᱮᱸᱜᱮᱡ ᱠᱟᱱᱟ᱾ ᱫᱟᱠᱟᱢ ᱡᱚᱢᱟ? ᱵᱟᱢ ᱡᱚᱢᱟ? ᱱᱟᱛᱮ ᱠᱚᱭᱚᱜ ᱠᱟᱛᱮ ᱞᱟᱹᱭ ᱢᱮᱥᱮ᱾ ᱵᱟᱢ ᱡᱚᱢᱟ? ᱥᱮᱛᱟᱜ ᱠᱷᱚᱱ ᱢᱮᱫᱟᱝ ᱫᱟᱠᱟ ᱟᱹᱣᱨᱤ ᱡᱚᱢᱟᱭ, ᱠᱷᱟᱹᱞᱤ ᱞᱟᱹᱰᱩ ᱡᱚᱢ ᱛᱮᱜᱮ ᱢᱮᱱᱟᱭᱟ᱾ ᱥᱮᱛᱟᱜ ᱯᱟᱣᱨᱩᱴᱤ ᱡᱚᱢ ᱠᱮᱜᱼᱟ, ᱤᱱᱟᱹ ᱯᱚᱨᱮ ᱵᱤᱨᱭᱟᱱᱤ ᱯᱮᱠᱮᱴ ᱡᱚᱢ ᱠᱮᱜᱼᱟ, ᱛᱟᱞᱮ ᱡᱚᱢ ᱠᱮᱜᱼᱟ, ᱪᱟᱣᱢᱤᱱᱮ ᱡᱚᱢ ᱠᱮᱜᱼᱟ, ᱟᱨ ᱪᱮᱫ ᱠᱚᱢ ᱡᱚᱢ ᱟᱠᱟᱜᱼᱟ? ᱤᱱᱟᱹ ᱠᱚᱜᱮ ᱡᱚᱢ ᱟᱠᱟᱜᱼᱟ᱾ ᱱᱤᱛᱚᱜ ᱫᱷᱟᱹᱨᱤᱡ ᱦᱚᱸ ᱫᱟᱠᱟ ᱫᱚ ᱟᱹᱣᱨᱤ ᱡᱚᱢᱟᱭ, ᱞᱮᱠᱤᱱ ᱨᱮᱸᱜᱮᱡ ᱦᱚᱸ ᱵᱟᱭ ᱨᱮᱸᱜᱮᱡ ᱤᱧ ᱠᱟᱱᱟ᱾ ᱢᱤᱫᱴᱟᱝ ᱡᱟᱦᱟᱸ ᱱᱩᱭ ᱞᱟᱹᱜᱤᱫ ᱡᱮᱠᱮᱴ ᱚᱰᱟᱨ ᱞᱮᱱ ᱛᱟᱦᱮᱱᱟ, ᱡᱤᱱᱥ ᱨᱮᱭᱟᱜ ᱡᱮᱠᱮᱴ, ᱛᱚ ᱵᱮᱪᱟᱨᱟ ᱦᱟᱸᱜ ᱠᱮᱱᱥᱮᱞ ᱮᱱ ᱛᱟᱭᱟ ᱚᱴᱳᱢᱮᱴᱤᱠᱟᱞᱤ᱾ ᱪᱤᱠᱟᱹᱛᱮ ᱪᱚ ᱚᱱᱟ ᱫᱚ ᱵᱟᱹᱧ ᱞᱟᱹᱭ ᱠᱮᱭᱟ᱾ ᱛᱚ ᱟᱨᱦᱚᱸᱭ ᱯᱟᱸᱡᱟ ᱵᱟᱲᱟᱭᱮᱫᱟ, ᱞᱮᱠᱤᱱ ᱫᱟᱢ ᱵᱟᱲᱦᱟᱣ ᱟᱠᱟᱱᱟ᱾ ᱡᱟᱦᱟᱸ 900 ᱴᱟᱠᱟ ᱛᱮ ᱧᱟᱢᱚᱜ ᱠᱟᱱ ᱛᱟᱦᱮᱱᱟ, ᱚᱱᱟ 1200 ᱴᱟᱠᱟ ᱫᱮᱠᱷᱟᱣ ᱮᱫᱟ᱾ ᱢᱚᱛᱞᱚᱵ ᱠᱤ ᱵᱷᱟᱹᱜᱤ ᱫᱟᱢ ᱛᱮ ᱧᱟᱢᱚᱜ ᱠᱟᱱ ᱛᱟᱦᱮᱱᱟ, 900 ᱴᱟᱠᱟ ᱛᱮ ᱧᱟᱢᱚᱜ ᱠᱟᱱ ᱛᱟᱦᱮᱱᱟ, ᱵᱷᱟᱹᱜᱤᱭᱟᱜ ᱡᱮᱠᱮᱴ ᱛᱟᱦᱮᱸ ᱠᱟᱱ ᱛᱟᱦᱮᱱᱟ, ᱟᱹᱰᱤ ᱜᱮ ᱪᱮᱦᱨᱟ ᱧᱮᱞᱚᱜ ᱠᱟᱱ ᱛᱟᱦᱮᱱᱟ᱾ ᱟᱨ ᱱᱚᱨᱢᱟᱞ ᱱᱤᱛᱚᱜ ᱫᱮᱠᱷᱟᱣ ᱮᱫᱟ 1300 ᱴᱟᱠᱟ, 13 ᱭᱟ 1200 ᱴᱟᱠᱟ ᱚᱱᱠᱟ ᱫᱮᱠᱷᱟᱣ ᱮᱫᱟ᱾ ᱢᱚᱛᱞᱚᱵ 300-400 ᱴᱟᱠᱟ ᱨᱮᱭᱟᱜ ᱵᱟᱪᱚᱛ ᱦᱩᱭᱩᱜ ᱠᱟᱱᱟ, ᱞᱮᱠᱤᱱ ᱠᱮᱱᱥᱮᱞ ᱠᱮᱜᱼᱟ ᱠᱚ᱾ ᱢᱮᱛᱟᱭ ᱠᱟᱹᱱᱟᱹᱧ, "ᱴᱷᱤᱠ ᱜᱮᱭᱟ, ᱡᱚᱠᱷᱚᱱ ᱰᱤᱥᱠᱟᱣᱩᱱᱴᱚᱜᱼᱟ, ᱩᱱ ᱡᱚᱠᱷᱚᱱ ᱚᱰᱟᱨ ᱟᱞᱟᱝ ᱦᱟᱸᱜ᱾" ᱯᱷᱳᱱ ᱵᱟᱠᱚ ᱧᱮᱞᱟ᱾ ᱱᱟ, ᱱᱟ, ᱡᱤᱞ ᱯᱟᱜ, ᱡᱤᱞ ᱯᱟᱜ᱾ ᱱᱟ, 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 ᱫᱟᱠᱟ ᱡᱚᱢ ᱢᱮ, ᱱᱟ᱾ ᱦᱤᱡᱩᱜ ᱢᱮ᱾ ᱡᱤᱞ ᱯᱟᱜ ᱥᱟᱞᱟᱜ᱾ ᱞᱟᱸᱜᱟ ᱟᱠᱟᱱᱟᱹᱧ᱾ ᱞᱟᱸᱜᱟ ᱟᱠᱟᱱᱟᱢ? ᱪᱮᱫ ᱮᱢ ᱠᱟᱹᱢᱤ ᱠᱮᱭᱟ? ᱚ, ᱦᱟᱱᱮ ᱤᱭᱟᱹ ᱠᱩᱠᱩ ᱟᱨᱮ ᱵᱟᱹᱡᱩ ᱢᱮ ᱫᱚ᱾ ᱠᱩᱞᱤ ᱜᱚᱲᱚᱣᱟᱭ ᱢᱮᱥᱮ ᱫᱚ᱾ ᱟᱨᱮ ᱵᱟᱹᱡᱩ ᱢᱮ ᱫᱚ᱾ ᱟᱹᱰᱤ ᱢᱮᱛᱟ ᱵᱟᱲᱟ ᱠᱟᱛᱮᱫ ᱤᱧ ᱥᱟᱶᱛᱮ ᱱᱤᱛᱚᱜ ᱡᱚᱢᱮ ᱪᱷᱩᱴᱟᱹᱣ ᱟᱠᱟᱱᱟ᱾ ᱵᱟᱠᱷᱟᱱ ᱫᱚ ᱡᱚᱢ ᱜᱮ ᱵᱟᱭ ᱡᱚᱢᱮᱫ ᱛᱟᱦᱮᱱᱟ᱾ ᱡᱚᱢ ᱢᱮ, ᱡᱚᱢ ᱢᱮ᱾ ᱤᱧ ᱥᱟᱶᱛᱮ ᱫᱚ ᱵᱮᱥᱤ ᱜᱮ ᱢᱮᱥᱟᱜᱼᱟ ᱱᱤᱛᱚᱜ ᱫᱟᱠᱟ ᱡᱚᱢ᱾ ᱪᱮᱫ ᱮᱢ ᱵᱮᱱᱟᱣ ᱮᱫᱟ ᱚᱱᱟ ᱫᱚ? ᱦᱟᱺᱰᱤ᱾ ᱱᱚᱣᱟ ᱫᱚ ᱪᱟᱣᱞᱮ ᱞᱮ ᱟᱸᱫᱟ ᱠᱮᱫᱟ, ᱱᱚᱣᱟ ᱫᱚᱞᱮ ᱦᱟᱺᱰᱤ ᱞᱟᱹᱜᱤᱫ ᱦᱟᱸᱜ, ᱪᱚᱰᱚᱨ ᱦᱟᱺᱰᱤ ᱞᱮ ᱫᱚᱦᱚᱭ ᱞᱟᱹᱜᱤᱫ ᱦᱟᱸᱜ᱾ ᱮ, ᱟᱢ ᱵᱟ ᱱᱚᱝᱠᱟᱱᱟᱜ ᱵᱮᱜᱽ ᱦᱟᱛᱟᱣ ᱦᱚᱪᱚᱭ ᱢᱮ, ᱦᱳᱭ᱾ ᱱᱚᱝᱠᱟᱱᱟᱜ ᱵᱮᱜᱽ ᱦᱟᱛᱟᱣ ᱦᱚᱪᱚᱭ ᱢᱮ ᱟᱢ ᱵᱟ᱾ ᱠᱷᱟᱨᱜᱳᱥ ᱵᱟᱞᱟ ᱵᱟᱝ? ᱪᱤᱠᱟᱹ? ᱮᱭ, ᱱᱚᱰᱮ ᱛᱟᱦᱮᱸ ᱞᱮᱱᱠᱷᱟᱱ ᱫᱚ ᱨᱟᱱᱩ ᱜᱩᱞᱤ ᱦᱩᱭᱩᱜᱼᱟ᱾ ᱵᱟᱲᱟᱭᱟᱢ ᱥᱮ ᱵᱟᱝ ᱨᱟᱱᱩ ᱜᱩᱞᱤ? ᱵᱟᱰᱟᱭ ᱜᱮᱭᱟᱢ ᱥᱮ? ᱢᱟᱥᱮ, ᱢᱟᱥᱮ, ᱪᱮᱫ ᱞᱮᱠᱟ ᱜᱩᱞᱤᱭᱟᱢ, ᱤᱧ ᱠᱟᱹᱡ ᱧᱮᱞ ᱧᱚᱜ ᱢᱮ ᱛᱟᱞᱟᱧ᱾ ᱵᱟᱹᱦᱩ ᱞᱮᱠᱟ ᱥᱮᱬᱟᱭ ᱢᱮ᱾ ᱤᱧ ᱢᱟ ᱦᱟᱱᱮ ᱟᱹᱰᱤ ᱫᱤᱱ ᱠᱷᱚᱱᱟᱜ ᱤᱧ ᱥᱮᱬᱟ ᱟᱠᱟᱫᱟ᱾ ᱳ, ᱥᱮᱬᱟ ᱟᱠᱟᱢ? ᱦᱳᱭ, ᱟᱹᱰᱤ ᱫᱤᱱ ᱠᱷᱚᱱᱟᱜ᱾ ᱳ ᱦᱳ᱾ ᱟᱞᱮ ᱯᱨᱤᱭᱟ ᱫᱤᱫᱤ ᱛᱟᱠᱚ ᱥᱟᱞᱟᱜ ᱤᱧ ᱜᱩᱞᱤ ᱛᱟᱦᱮᱸ ᱫᱚ᱾ ᱟᱪᱪᱷᱟ, ᱟᱪᱪᱷᱟ᱾ ᱢᱟᱥᱮ, ᱢᱟᱥᱮ, ᱜᱩᱞᱤ ᱢᱮᱥᱮ ᱛᱚᱵᱮ, ᱪᱮᱫ ᱞᱮᱠᱟ ᱛᱮᱦᱮᱧ ᱧᱮᱞ ᱢᱮᱧ᱾ ᱦᱳᱭ, ᱦᱟᱯᱮ᱾ ᱟᱪᱪᱷᱟ, ᱚᱱᱠᱟ ᱜᱩᱞᱤ ᱠᱟᱱᱟᱢ ᱵᱟᱝ? ᱢᱟᱥᱮ ᱜᱩᱞ ᱜᱮ ᱱᱟ ᱜᱩᱞᱤ ᱠᱮᱫ ᱫᱚᱢ ᱱᱟ᱾ ᱮᱭ, ᱟᱢ ᱫᱚ ᱡᱚᱢᱮᱫᱟᱢ ᱥᱮ ᱠᱷᱟᱹᱞᱤ ᱜᱮ, ᱦᱮᱸ? ᱡᱚᱢ ᱢᱮ᱾ ᱡᱚᱛᱚ, ᱦᱮᱸ, ᱡᱚᱛᱚ ᱡᱚᱢ ᱪᱟᱵᱟᱭ ᱢᱮ, ᱡᱚᱛᱚ ᱡᱚᱢ ᱪᱟᱵᱟᱭ ᱢᱮ᱾ ᱯᱮᱸᱭᱟᱡᱽ ᱫᱚ ᱵᱟᱭ ᱡᱚᱢᱟ ᱱᱩᱭ ᱫᱚ᱾ ᱡᱚᱛᱚ ᱡᱚᱢ ᱢᱮ, ᱦᱮᱸ? ᱦᱮᱸ? ᱚ᱾ 4:45 ᱵᱟᱡᱟᱜ ᱠᱟᱱᱟ ᱟᱨ ᱟᱞᱮ ᱟᱹᱛᱩ ᱨᱮ ᱛᱮᱦᱮᱧ ᱫᱚ ᱯᱳᱭᱞᱳ ᱫᱷᱟᱣ ᱱᱚᱛᱮ ᱨᱮ ᱢᱚᱛᱞᱚᱵ ᱠᱤ ᱦᱟᱴ ᱠᱚ ᱦᱩᱭ ᱦᱚᱪᱚᱭᱮᱫᱟ᱾ ᱛᱮᱦᱮᱧ ᱥᱚᱱᱤᱵᱟᱨ ᱠᱟᱱᱟ, ᱛᱚ ᱠᱚᱱᱯᱷᱟᱨᱢ ᱵᱟᱹᱱᱩᱜᱼᱟ ᱠᱤ ᱦᱟᱴ ᱦᱩᱭᱩᱜ ᱠᱟᱱᱟ ᱥᱮ ᱵᱟᱝ ᱜᱮ᱾ ᱛᱚ ᱚᱱᱟ ᱧᱮᱞ ᱜᱮ ᱠᱟᱹᱡ ᱪᱟᱞᱟᱜ ᱠᱟᱱᱟᱞᱮ, ᱤᱧ ᱟᱨ ᱵᱤᱴᱤ ᱢᱮᱱᱟᱭᱟ ᱦᱟᱸᱜ᱾ ᱟᱨ ᱱᱚᱣᱟ ᱡᱟᱦᱟᱸ ᱠᱚ ᱞᱟᱹᱰᱩ ᱞᱮ ᱡᱚᱢ ᱠᱮᱫᱟ, ᱚᱱᱟ ᱫᱚ ᱵᱟᱡᱟᱨ ᱠᱷᱚᱱ ᱵᱟᱵᱟᱭ ᱟᱹᱜᱩ ᱞᱮᱫ ᱛᱟᱦᱮᱱᱟ᱾ ᱟᱨᱦᱚᱸ ᱠᱟᱹᱡ ᱦᱟᱴ ᱨᱮ ᱡᱩᱫᱤ ᱧᱟᱢᱚᱜ ᱠᱷᱟᱱ ᱫᱚ ᱡᱟᱦᱟᱱᱟᱜ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱚᱞᱚ, ᱪᱚᱞᱚ᱾ ᱮ, ᱦᱤᱡᱩᱜ ᱢᱮ, ᱮᱭ᱾ ᱥᱤᱢ ᱞᱮ ᱜᱚᱡ ᱟᱠᱟᱫ ᱢᱮ, ᱦᱟᱹᱱᱤ ᱧᱮᱞᱮ ᱠᱟᱱᱟᱢ ᱥᱮ? ᱦᱮᱸ᱾ ᱟᱞᱮ? ᱦᱳᱭ, ᱛᱮᱦᱮᱧ ᱫᱚ ᱯᱟᱨᱴᱤᱭᱟᱞᱮ, ᱛᱮᱦᱮᱧ ᱫᱚ ᱥᱤᱢ ᱜᱚᱡ ᱠᱟᱫᱮᱭᱟᱞᱮ᱾ ᱚᱠᱟ ᱛᱮᱞᱟᱝ ᱪᱟᱞᱟᱣ ᱞᱮᱱᱟ? ᱦᱟᱴ᱾ ᱦᱟᱴ ᱦᱩᱭᱩᱜ ᱠᱟᱱ ᱛᱟᱦᱮᱱᱟ? ᱚᱦᱚᱸᱜ᱾ ᱵᱟᱭ ᱦᱩᱭᱩᱜ ᱠᱟᱱ ᱛᱟᱦᱮᱱᱟ, ᱦᱟᱴ ᱵᱟᱭ ᱦᱩᱭᱩᱜ ᱠᱟᱱ ᱛᱟᱦᱮᱱᱟ, ᱠᱷᱟᱹᱞᱤ ᱜᱮ ᱟᱯᱷᱣᱟ ᱠᱚ ᱯᱷᱮᱞᱟᱣ ᱟᱠᱟᱫ᱾ ᱛᱤᱥ ᱯᱳᱥᱴᱟᱨ ᱠᱚ ᱡᱟᱹᱨᱤᱭᱟ, ᱛᱚᱵᱮ ᱜᱮ ᱯᱟᱞᱮ ᱪᱚ ᱦᱟᱴ ᱦᱩᱭᱩᱜᱼᱟ ᱦᱟᱸᱜ᱾ ᱛᱚ ᱨᱩᱣᱟᱹᱲ ᱮᱱᱟᱞᱤᱧ, ᱪᱟᱞᱟᱣ ᱠᱟᱛᱮ ᱞᱤᱧ ᱨᱩᱣᱟᱹᱲ ᱮᱱᱟ᱾ ᱛᱚ ᱞᱤᱧ ᱠᱨᱤᱠᱮᱴ ᱞᱤᱧ ᱠᱷᱮᱞ ᱞᱟᱹᱜᱤᱫᱟ᱾ ᱱᱩᱭ ᱠᱷᱮᱞ ᱥᱟᱱᱟᱭᱮ ᱠᱟᱱᱟ ᱟᱹᱰᱤ ᱡᱳᱨ ᱥᱮ? Cricket. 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 ᱦᱮᱸ, ᱠᱨᱤᱠᱮᱴ ᱞᱤᱧ ᱠᱷᱮᱞ ᱞᱟᱹᱜᱤᱫᱟ᱾ ᱠᱤᱴᱠᱮᱴ ᱫᱚ ᱵᱟᱝ᱾